ᱵᱤᱦᱟᱨ ᱯᱚᱱᱚᱛ ᱨᱮᱱᱟᱜ ᱦᱟᱡᱽᱯᱩᱨ ᱨᱮ ᱢᱤᱫ ᱱᱚᱝᱠᱟᱱ ᱜᱷᱚᱴᱚᱱ ᱜᱷᱚᱴᱟᱣ ᱟᱠᱟᱱᱟ, ᱡᱟᱦᱟᱸ ᱟᱸᱡᱚᱢ ᱠᱟᱛᱮ ᱜᱮ ᱦᱟᱦᱟᱲᱟ ᱜᱮ ᱵᱩᱡᱷᱟᱹᱜᱼᱟ᱾ ᱵᱤᱦᱟᱨ ᱨᱮ ᱠᱨᱟᱭᱤᱢ ᱠᱚᱢ ᱦᱚᱪᱚ ᱞᱟᱹᱜᱤᱫ ᱛᱮ ᱮᱥᱯᱤ ᱥᱟᱯᱲᱟᱣ ᱞᱮᱫ ᱛᱟᱦᱮᱸ ᱠᱟᱱᱟ ᱠᱨᱟᱭᱤᱢ ᱢᱤᱴᱤᱝ᱾ ᱩᱱ ᱚᱠᱛᱚ ᱜᱮ ᱢᱤᱫ ᱥᱮᱫ ᱠᱨᱤᱢᱤᱱᱟᱞ ᱠᱚ, ᱡᱟᱦᱟᱸ ᱫᱚ ᱥᱤᱧ ᱢᱟᱨᱥᱟᱞ ᱨᱮᱜᱮ ᱮᱴᱤᱮᱢ ᱠᱷᱚᱱ 22 ᱞᱚᱠᱷᱚ ᱴᱟᱠᱟ ᱨᱮᱱᱟᱜ ᱠᱚ ᱠᱩᱢᱵᱽᱲᱩ ᱟᱠᱟᱫᱟ᱾ ᱫᱤᱥᱚᱢ ᱨᱮᱭᱟᱜ ᱟᱹᱰᱤ ᱜᱟᱱ ᱯᱚᱱᱚᱛ ᱨᱮ ᱱᱤᱛᱚᱜ ᱧᱮᱞᱚᱜ ᱠᱟᱱᱟ ᱡᱮ ᱠᱨᱟᱭᱤᱢ ᱮᱠᱴᱤᱵᱷᱤᱴᱤᱡᱽ ᱵᱟᱹᱲᱛᱤ ᱤᱫᱤᱜ ᱠᱟᱱᱟ᱾ ᱱᱚᱣᱟ ᱢᱩᱫᱽᱨᱮ ᱟᱯᱨᱟᱫᱷᱤ ᱠᱚ ᱦᱟᱡᱤᱯᱩᱨ ᱨᱮ ᱢᱤᱫ ᱢᱟᱨᱟᱝ ᱜᱷᱚᱴᱚᱱ ᱠᱚᱨᱟᱣ ᱠᱟᱛᱮ ᱚᱸᱰᱮ ᱠᱷᱚᱱ ᱠᱚ ᱯᱷᱟᱨᱟᱨ ᱟᱠᱟᱱᱟ᱾ ᱩᱱ ᱚᱠᱛᱚ ᱱᱚᱣᱟ ᱜᱷᱚᱴᱚᱱ ᱜᱷᱚᱴᱟᱣ ᱠᱟᱱ ᱛᱟᱦᱮᱱᱟ, ᱡᱟᱦᱟᱸ ᱚᱠᱛᱚ ᱚᱸᱰᱮᱨᱮᱱ ᱮᱥᱯᱤ ᱚᱸᱰᱮᱨᱮᱱ ᱯᱩᱞᱤᱥ ᱟᱹᱢᱟᱹᱞᱤᱭᱟᱹ ᱠᱚ ᱥᱟᱶ ᱫᱩᱲᱩᱵ ᱠᱟᱛᱮ ᱠᱨᱟᱭᱤᱢ ᱢᱤᱴᱤᱝ ᱮᱫ ᱛᱟᱦᱮᱱᱟᱭ᱾ ᱚᱱᱟ ᱢᱤᱴᱤᱝ ᱦᱚᱛᱮᱡ ᱛᱮ ᱱᱚᱣᱟ ᱠᱚ ᱵᱟᱲᱟᱭ ᱦᱚᱪᱚᱭᱮᱫ ᱠᱚ ᱛᱟᱦᱮᱱᱟ ᱡᱮ ᱪᱮᱠᱟᱛᱮ ᱠᱨᱤᱢᱤᱱᱟᱞ ᱠᱚ ᱪᱮᱛᱟᱱ ᱨᱮ ᱮᱠᱥᱮᱱ ᱦᱟᱛᱟᱣ ᱦᱩᱭᱩᱜᱼᱟ᱾ ᱱᱚᱣᱟ ᱢᱩᱫᱽ ᱨᱮᱜᱮ ᱟᱯᱨᱟᱫᱷᱤ ᱠᱚ ᱢᱤᱫᱴᱟᱝ ᱵᱮᱝᱠ ᱨᱮᱭᱟᱜ ᱮᱴᱤᱮᱢ ᱠᱷᱚᱱᱟᱜ 22 ᱞᱟᱠᱷ ᱴᱟᱠᱟ ᱩᱰᱩᱠ ᱠᱟᱛᱮ ᱠᱚ ᱯᱷᱟᱨᱟᱨ ᱟᱠᱟᱱᱟ᱾ ᱱᱚᱣᱟ ᱜᱷᱚᱴᱚᱱᱟ ᱫᱚ ᱜᱷᱚᱴᱟᱣ ᱠᱟᱱᱟ ᱦᱟᱡᱤᱯᱩᱨ ᱨᱮᱭᱟᱜ ᱡᱟᱦᱟᱱᱫᱟ ᱛᱷᱟᱱᱟ ᱴᱚᱴᱷᱟ ᱨᱮᱭᱟᱜ ᱨᱟᱢ ᱯᱨᱟᱥᱟᱫᱽ ᱪᱚᱠ ᱨᱮ, ᱡᱟᱦᱟᱸ ᱨᱮ ᱢᱤᱫᱴᱟᱝ ᱠᱮᱱᱟᱨᱟ ᱵᱮᱝᱠ ᱨᱮᱭᱟᱜ ᱮᱴᱤᱮᱢ ᱠᱷᱚᱱᱟᱜ ᱥᱤᱧ ᱢᱟᱨᱥᱟᱞ ᱜᱮ ᱟᱯᱨᱟᱫᱷᱤ ᱠᱚ ᱵᱚᱞᱚ ᱠᱟᱛᱮ ᱚᱱᱟ ᱮᱴᱤᱮᱢ ᱨᱮᱭᱟᱜ ᱥᱟᱴᱟᱨ ᱠᱚ ᱯᱷᱮᱰ ᱞᱮᱜᱼᱟ ᱟᱨ ᱤᱱᱟᱹ ᱛᱟᱭᱚᱢ ᱚᱱᱟ ᱮᱴᱤᱮᱢ ᱠᱷᱚᱱᱟᱜ 22 ᱞᱟᱠᱷ ᱴᱟᱠᱟ ᱩᱰᱩᱠ ᱠᱟᱛᱮ ᱧᱤᱨ ᱟᱠᱟᱱᱟ ᱠᱚ᱾ ᱥᱟᱶᱛᱮ ᱱᱚᱣᱟ ᱦᱚᱸ ᱵᱟᱲᱟᱭ ᱠᱟᱱᱟ ᱡᱮ ᱵᱟᱨᱭᱟ ᱢᱚᱴᱚᱨ ᱥᱟᱭᱠᱮᱞ ᱛᱮᱠᱚ ᱥᱮᱴᱮᱨ ᱞᱮᱱᱟ ᱢᱚᱬᱮ ᱜᱚᱴᱟᱝ ᱦᱚᱲ᱾ ᱤᱱᱟᱹ ᱛᱟᱭᱚᱢ ᱱᱚᱣᱟ ᱞᱩᱴ ᱠᱚ ᱠᱚᱨᱟᱣ ᱠᱮᱜᱼᱟ᱾ ᱮᱴᱤᱮᱢ ᱠᱷᱚᱱᱟᱜ 22 ᱞᱟᱠᱷ ᱴᱟᱠᱟ ᱨᱮᱭᱟᱜ ᱞᱩᱴ ᱮᱱ ᱛᱟᱭᱚᱢ ᱮᱥᱯᱤ ᱚᱸᱰᱮ ᱟᱡᱟᱜ ᱠᱨᱟᱭᱤᱢ ᱢᱤᱴᱤᱝ ᱠᱷᱚᱱ ᱵᱟᱹᱜᱤ ᱠᱟᱛᱮ ᱜᱷᱚᱴᱚᱱ ᱴᱷᱟᱶ ᱨᱮ ᱥᱮᱴᱮᱨ ᱮᱱᱟᱭ ᱟᱨ ᱯᱩᱨᱟᱹ ᱢᱟᱢᱞᱟ ᱨᱮᱭᱟᱜ ᱛᱩᱱᱠᱷᱤ ᱞᱟᱹᱜᱤᱫ ᱛᱮ ᱮᱛᱚᱦᱚᱵ ᱠᱮᱫᱟᱭ᱾ बजे हम लोग को सूचना मिला कि गंदाहा में कैनरा बैंक के नीचे जो एटीएम चलता है, उसमें से कैश निकाल लिया गया है। घटना हमें लूट की बताई गई थी। जब हम लोग यहाँ पर आए तो पता चला है कि एक व्यक्ति टेक्नीशियन बनकर अंदर घुसा है और शटर डाउन करके उसने कैश निकाल लिया है। तो कैश निकाल के वो फरार हो गया। हम लोग बाकी जांच पड़ताल, सीसीटीवी कैमरा वगैरह सभी ले रहे हैं और बैंक को भी हमने लिखा है कि वो सारा डिटेल्स हमें दें कि कितना कैश था और क्या ट्रांजेक्शन्स हुई हैं। तो ये सभी सारी डिटेल्स हम लोग ने बैंक से मांगा है और कौन कौन लोग यहाँ आते हैं, कौन कौन टेक्नीशियन, ये सबको हम लोग मांगा है। ᱥᱩᱛᱨᱚ ᱠᱷᱚᱵᱚᱨ ᱞᱮᱠᱟᱛᱮ ᱵᱟᱲᱟᱭᱚᱜ ᱠᱟᱱᱟ ᱡᱮ ᱥᱩᱠᱨᱵᱟᱨ ᱦᱤᱞᱳᱜ 22 ᱞᱟᱠᱷ ᱴᱟᱠᱟ ᱰᱟᱞᱟᱣ ᱞᱟᱹᱜᱤᱫ ᱛᱮ ᱚᱸᱰᱮ ᱠᱚ ᱦᱮᱡ ᱠᱟᱱ ᱛᱟᱦᱮᱱᱟ᱾ ᱮᱥᱰᱤᱯᱤᱳ ᱢᱟᱦᱩᱣᱟ ᱯᱩᱱᱟᱢ ᱠᱮᱥᱨᱤ ᱞᱟᱹᱭ ᱠᱮᱫᱟ ᱡᱮ ᱚᱯᱨᱟᱫᱷᱤ ᱠᱚ ᱠᱟᱥᱴᱚᱢᱟᱨ ᱵᱮᱱᱟᱣ ᱠᱟᱛᱮ ᱠᱚ ᱦᱮᱡ ᱠᱟᱱ ᱛᱟᱦᱮᱱᱟ ᱟᱨ ᱮᱴᱤᱮᱢ ᱠᱷᱚᱱᱟᱜ ᱯᱚᱭᱥᱟ ᱩᱰᱩᱠ ᱠᱟᱛᱮ ᱚᱸᱰᱮ ᱠᱷᱚᱱ ᱠᱚ ᱧᱤᱨ ᱟᱠᱟᱱᱟ᱾ ᱢᱮᱱᱠᱷᱟᱱ ᱱᱚᱣᱟ ᱥᱟᱢᱮᱞᱟᱭ ᱥᱟᱹᱦᱤᱡ ᱛᱮ ᱵᱟᱝ ᱵᱟᱲᱟᱭ ᱧᱟᱢ ᱠᱟᱱ ᱛᱟᱦᱮᱱᱟ ᱡᱮ 20 ᱥᱮ 22 ᱞᱟᱠᱷ ᱴᱟᱠᱟ ᱨᱮᱭᱟᱜ ᱞᱩᱴ ᱦᱩᱭ ᱟᱠᱟᱱᱟ ᱢᱮᱱᱛᱮ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾